ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱯᱮ ᱧᱮᱞ ᱧᱟᱢ ᱮᱫᱟ ᱟᱞᱮ ᱥᱮᱫ ᱟᱹᱰᱤ ᱠᱟᱡᱟᱠ ᱫᱟᱜ ᱮᱫᱟ᱾ ᱦᱟᱱᱛᱮ ᱯᱩᱠᱷᱨᱤ ᱧᱮᱞ ᱯᱮ ᱧᱮᱞ ᱞᱮᱫᱟ, ᱫᱟᱜ ᱫᱚ ᱛᱷᱚᱲᱟ ᱧᱚᱜ ᱜᱮ ᱛᱟᱦᱮᱸ ᱠᱟᱱᱟ, ᱛᱮᱦᱮᱧ ᱫᱚ ᱟᱨᱦᱚᱸ ᱯᱮᱨᱮᱡ ᱧᱚᱜ ᱠᱟᱱᱟ᱾ ᱟᱨ ᱤᱧ ᱦᱚᱸ ᱫᱟᱨᱮ ᱞᱟᱛᱟᱨ ᱨᱮ ᱢᱮᱱᱟᱹᱧ ᱛᱮ ᱱᱟᱥᱮ ᱱᱟᱥᱮᱧ ᱞᱚᱦᱚᱫᱚᱜ ᱠᱟᱱᱟ, ᱡᱟᱹᱥᱛᱤ ᱫᱚ ᱵᱟᱝ᱾ ᱢᱮᱱᱠᱷᱟᱱ ᱫᱟᱜ ᱫᱚ ᱟᱹᱰᱤ ᱠᱟᱡᱟᱠ ᱫᱟᱜ ᱮᱫᱟ᱾ ᱦᱟᱱᱟᱱᱛᱮ ᱧᱮᱞ ᱯᱮ ᱵᱟᱹᱭᱦᱟᱹᱲ ᱥᱮᱫ ᱪᱮᱫ ᱞᱮᱠᱟᱭ ᱫᱟᱜ ᱮᱫᱟ, ᱟᱹᱰᱤ ᱠᱟᱡᱟᱠ ᱫᱟᱜ ᱯᱮᱨᱮᱡ ᱠᱟᱱᱟ᱾ ᱫᱟᱜ ᱧᱩᱨᱩᱜ ᱫᱚ ᱵᱟᱯᱮ ᱵᱩᱡᱷᱟᱹᱣ ᱮᱫᱟ ᱦᱟᱯᱳᱭ, ᱧᱮᱞ ᱯᱮ᱾ ᱯᱩᱠᱷᱨᱤ ᱨᱮ ᱧᱮᱞ ᱯᱮ ᱪᱮᱫ ᱞᱮᱠᱟ ᱫᱟᱜ ᱧᱩᱨᱩᱜ ᱠᱟᱱᱟ᱾ ᱟᱹᱰᱤ ᱠᱟᱡᱟᱠ ᱫᱟᱜ ᱮᱫᱟ, ᱢᱮᱱᱠᱷᱟᱱ ᱦᱩᱰᱩᱨ ᱫᱚ ᱵᱟᱭ ᱦᱩᱰᱩᱨᱮᱫ ᱠᱟᱱᱛᱮ ᱤᱧ ᱟᱹᱰᱤ ᱢᱚᱡᱽ ᱜᱮ ᱢᱤᱱᱟᱹᱧᱟ ᱱᱚᱸᱰᱮ᱾ ᱟᱨ ᱱᱩᱭ ᱰᱟᱝᱨᱟ ᱦᱚᱸ ᱪᱮᱫ ᱮ ᱪᱤᱠᱟᱹᱭᱟ ᱵᱟᱭ ᱵᱩᱡᱷᱟᱹᱣ ᱮᱫᱟ᱾ ᱢᱟᱹᱞᱤᱠ ᱠᱚ ᱛᱚᱞ ᱜᱤᱰᱤ ᱠᱟᱫᱮᱭᱟ ᱱᱚᱸᱰᱮ᱾ ᱜᱷᱟᱥ ᱦᱚᱸ ᱵᱟᱭ ᱡᱚᱢ ᱫᱟᱲᱮᱭᱟᱜ ᱠᱟᱱᱟ, ᱦᱟᱱᱛᱮ ᱱᱟᱛᱮ ᱟᱹᱪᱩᱨ ᱵᱟᱲᱟᱭ ᱠᱟᱱᱟ, ᱪᱮᱫ ᱮ ᱪᱤᱠᱟᱹᱭᱟ ᱵᱟᱭ ᱪᱤᱠᱟᱹᱭᱟ ᱵᱟᱭ ᱵᱩᱡᱷᱟᱹᱣ ᱮᱫᱟ᱾ ᱰᱟᱝᱨᱟ ᱢᱟ ᱰᱟᱝᱨᱟ ᱜᱮ᱾ ᱟᱨ ᱦᱟᱱᱟ ᱱᱟᱱᱛᱮ ᱦᱚᱲ ᱠᱚ ᱠᱟᱹᱢᱤᱭᱮᱫᱟ, ᱦᱟᱱᱮ ᱟᱹᱰᱤ ᱥᱟᱺᱜᱤᱧ ᱠᱷᱮᱛ ᱠᱚ ᱥᱤᱭᱮᱫᱟ, ᱵᱟᱹᱫᱽ ᱠᱚ ᱥᱤᱭᱮᱫᱟ, ᱦᱟᱱᱮ ᱴᱨᱟᱠᱴᱚᱨ ᱜᱟᱹᱰᱤ ᱛᱮ᱾ ᱟᱨ ᱫᱟᱜ ᱯᱮᱨᱮᱡ ᱠᱟᱱᱟ ᱟᱹᱰᱤ ᱠᱟᱡᱟᱠ᱾ ᱤᱧ ᱦᱚᱸ ᱵᱟᱹᱧ ᱵᱟᱲᱟᱭ ᱠᱟᱱ ᱛᱟᱦᱮᱸ ᱡᱮ ᱱᱚᱝᱠᱟ ᱯᱮᱨᱮᱡ ᱠᱟᱱᱟ᱾ ᱛᱮᱦᱮᱧ ᱚᱲᱟᱜ ᱠᱷᱚᱱ ᱦᱮᱡ ᱠᱟᱛᱮᱧ ᱧᱮᱞ ᱮᱫᱟ, ᱦᱮᱸᱫᱟᱭᱟ ᱟᱹᱰᱤ ᱠᱟᱡᱟᱠ ᱫᱟᱜ ᱯᱮᱨᱮᱡ ᱠᱟᱱ᱾ ᱟᱨ ᱯᱟᱥᱮᱡ ᱦᱟᱹᱠᱩ ᱯᱟᱥᱮᱡ ᱟᱹᱰᱤ ᱠᱟᱡᱟᱠ ᱠᱚ ᱯᱟᱥᱱᱟᱣ ᱵᱟᱲᱟᱣ ᱠᱟᱱᱟ᱾ ᱵᱟᱨ ᱯᱮ ᱫᱤᱱ ᱯᱚᱨ ᱞᱮ ᱧᱮᱞᱟ ᱦᱟᱸᱜ ᱦᱟᱹᱠᱩ ᱜᱚᱡ᱾ ᱟᱨ ᱱᱩᱭ ᱰᱟᱝᱨᱟ ᱪᱮᱫ ᱮ ᱪᱤᱠᱟᱹᱭᱟ ᱵᱟᱭ ᱪᱤᱠᱟᱹᱭᱟ, ᱟᱹᱰᱤ ᱫᱟᱭᱟ ᱜᱮᱧ ᱧᱮᱞᱮ ᱠᱟᱱᱟ ᱰᱟᱝᱨᱟ᱾ ᱤᱧ ᱦᱚᱸ ᱟᱹᱰᱤ ᱫᱟᱭᱟ ᱜᱮ ᱢᱤᱱᱟᱹᱧᱟ᱾ ᱥᱮᱛᱟᱜ ᱠᱷᱚᱱ ᱫᱟᱠᱟ ᱵᱟᱹᱧ ᱡᱚᱢ ᱠᱟᱫᱟ, ᱦᱚᱞᱟ ᱧᱤᱫᱟᱹ ᱠᱷᱚᱱ ᱫᱟᱠᱟ ᱵᱟᱹᱧ ᱡᱚᱢ ᱠᱟᱫᱟ, ᱪᱮᱫ ᱟᱨᱤᱧ ᱢᱮᱱᱟ᱾ ᱫᱟᱜ ᱫᱟᱭ ᱟᱹᱰᱤ ᱠᱟᱡᱟᱠ, ᱢᱳᱵᱟᱭᱤᱞ ᱞᱚᱦᱚᱫᱚᱜ ᱠᱟᱱ ᱛᱤᱧᱟᱹ᱾ ᱚᱲᱟᱜ ᱤᱧ ᱪᱟᱞᱟᱜᱼᱟ ᱱᱤᱛᱚᱜ᱾ ᱪᱤᱠᱟᱹᱛᱤᱧ ᱪᱟᱞᱟᱜᱼᱟ? ᱪᱟᱞᱟᱜ ᱨᱮᱭᱟᱜ ᱢᱟ ᱥᱩᱡᱳᱜᱽ ᱵᱟᱹᱧ ᱧᱟᱢᱮᱫ ᱠᱟᱱᱟ, ᱟᱹᱰᱤ ᱠᱟᱡᱟᱠ ᱫᱟᱜ ᱫᱟ᱾ ᱱᱤᱛᱚᱜ ᱪᱟᱞᱟᱜ ᱠᱷᱟᱡ ᱜᱤᱧ ᱞᱚᱦᱚᱫᱚᱜᱼᱟ᱾ ᱵᱩᱡᱷᱟᱹᱣ ᱠᱮᱫᱟ? ᱟᱹᱰᱤ ᱠᱟᱡᱟᱠ ᱫᱟᱜ ᱫᱟᱭ᱾